ᱡᱟᱦᱳ, ᱟᱫᱚ ᱱᱤᱛᱚᱜ ᱵᱚ ᱨᱮᱰᱤ ᱵᱟᱲᱟᱭᱮᱱᱟ᱾ ᱟᱯᱮ ᱡᱟᱦᱟᱱᱟᱜ ᱫᱚ ᱛᱮᱦᱮᱧ ᱦᱳᱞᱤ ᱞᱮᱠᱟᱱ ᱫᱤᱱ ᱨᱮ ᱟᱵᱚ ᱢᱚᱭᱩᱨᱵᱷᱚᱸᱡᱽ ᱯᱨᱤᱢᱤᱭᱟᱢ ᱞᱤᱜᱽ ᱪᱟᱹᱞᱩ ᱟᱠᱟᱱᱟ, ᱚᱱᱟ ᱜᱮ ᱟᱯᱮ ᱯᱮ ᱧᱮᱞ ᱫᱟᱲᱮᱭᱟᱜᱼᱟ ᱱᱟᱦᱟᱜ ᱱᱚᱣᱟ ᱡᱷᱟᱠᱟᱥ ᱵᱞᱚᱜ ᱨᱮ ᱠᱚᱱᱴᱤᱱᱤᱭᱩ᱾ ᱟᱨ ᱚᱠᱚᱭ ᱡᱩᱫᱤ ᱱᱟᱣᱟ ᱯᱮᱲᱟ ᱢᱮᱱᱟᱜ ᱯᱮᱭᱟ, ᱱᱤᱦᱟᱹᱛᱤ ᱞᱟᱭᱤᱠ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱟᱨ ᱡᱩᱫᱤ ᱱᱚᱝᱠᱟ ᱵᱷᱤᱰᱤᱭᱳ ᱧᱮᱞ ᱥᱟᱱᱟᱭᱮᱫ ᱯᱮ ᱵᱮᱥ ᱵᱮᱥᱟᱜ, ᱛᱚᱵᱮ ᱠᱷᱟᱱ ᱥᱟᱭᱤᱰ ᱨᱮ ᱵᱮᱞ ᱜᱷᱟᱱᱴᱤ ᱢᱮᱱᱟᱜᱼᱟ, ᱚᱱᱟ ᱵᱟᱡᱟᱣ ᱧᱚᱜ ᱠᱟᱛᱮ ᱯᱮ ᱵᱮᱥ ᱵᱮᱥ ᱵᱷᱤᱰᱤᱭᱳ ᱯᱮ ᱧᱟᱢ ᱫᱟᱲᱮᱭᱟᱜ ᱛᱟᱵᱚᱱᱟ᱾ ᱟᱪᱪᱷᱟ, ᱴᱷᱤᱠ ᱜᱮᱭᱟ, ᱟᱯᱮ ᱚᱸᱰᱮ ᱪᱟᱞᱟᱣ ᱠᱟᱛᱮ ᱤᱧ ᱫᱮᱠᱷᱟᱣ ᱟᱯᱮ ᱴᱷᱤᱠᱟᱹ ᱵᱩᱴᱟᱹ ᱪᱮᱫ ᱞᱮᱠᱟ ᱫᱚ ᱟᱵᱚ ᱢᱚᱭᱩᱨᱵᱷᱚᱸᱡᱽ ᱨᱮᱱᱟᱜ ᱠᱷᱮᱞ ᱪᱮᱫ ᱞᱮᱠᱟ ᱪᱟᱹᱞᱩ ᱟᱠᱟᱱᱟ, ᱪᱮᱫ ᱞᱮᱠᱟ ᱜᱤᱫᱽᱨᱟᱹ ᱠᱚ ᱦᱮᱡ ᱟᱠᱟᱱᱟ, ᱚᱠᱟ ᱠᱚᱨᱮᱱ ᱠᱚ᱾ ᱛᱚᱵᱮ ᱱᱟᱦᱟᱜ ᱯᱮ ᱴᱷᱤᱠᱟᱹ ᱵᱩᱴᱟᱹ ᱧᱮᱞ ᱛᱟᱵᱚᱱ ᱯᱮ ᱢᱩᱪᱟᱹᱫ ᱫᱷᱟᱹᱵᱤᱡ ᱱᱚᱝᱠᱟ ᱱᱚᱣᱟ ᱵᱷᱤᱰᱤᱭᱳ᱾ ᱟᱪᱪᱷᱟ, ᱴᱷᱤᱠ ᱜᱮᱭᱟ, ᱢᱟ ᱛᱚᱵᱮ ᱱᱚᱣᱟ ᱡᱷᱟᱠᱟᱥ ᱵᱞᱚᱜ ᱵᱚ ᱛᱚᱵᱮ ᱢᱟ ᱛᱚᱵᱮ ᱡᱚᱦᱟᱨ ᱜᱮ᱾ ᱮᱠᱪᱩᱭᱮᱞᱤ ᱱᱚᱣᱟ ᱫᱚ ᱱᱟᱦᱟᱜ ᱮᱠᱪᱩᱭᱮᱞᱤ ᱟᱵᱚ ᱢᱮᱜᱷᱟᱫᱽᱨᱤ ᱯᱟᱴᱟ ᱠᱚᱞᱚᱱ ᱨᱮᱱᱟᱜ ᱢᱤᱫᱴᱟᱝ ᱟᱹᱰᱤ ᱱᱟᱢᱤ ᱫᱟᱢᱤ ᱯᱷᱩᱴᱵᱚᱞ ᱜᱨᱟᱣᱩᱱᱰ ᱠᱟᱱᱟ, ᱚᱱᱟ ᱥᱟᱶᱛᱮ ᱠᱨᱤᱠᱮᱴ ᱦᱚᱸᱠᱚ ᱮᱱᱮᱡ ᱜᱮᱭᱟ ᱱᱚᱰᱮ ᱦᱚᱸ ᱜᱮ᱾ ᱟᱫᱚ ᱡᱟᱦᱳ ᱟᱵᱚ ᱯᱮ ᱧᱮᱞ ᱫᱟᱲᱮᱭᱟᱜᱼᱟ ᱱᱟᱦᱟᱜ, ᱠᱚᱱᱴᱤᱱᱤᱭᱩ ᱧᱮᱞ ᱛᱟᱵᱚᱱ ᱯᱮ ᱱᱚᱣᱟ ᱯᱞᱮ ᱜᱨᱟᱣᱩᱱᱰ᱾ ᱟᱨ ᱚᱱᱟ ᱥᱟᱶᱛᱮ ᱪᱮᱫ ᱞᱮᱠᱟ ᱱᱟᱦᱟᱜ ᱚᱠᱚᱭ ᱠᱚ ᱠᱷᱮᱞᱳᱭ ᱠᱟᱱᱟ ᱩᱱᱠᱩ ᱵᱚ ᱠᱩᱞᱤ ᱧᱚᱜ ᱠᱚᱣᱟ ᱵᱟᱨ ᱯᱮ ᱯᱚᱫ ᱠᱤᱪᱷᱤ ᱜᱟᱱ ᱪᱮᱫ ᱞᱮᱠᱟ ᱠᱚ ᱞᱟᱹᱭᱮᱫ ᱛᱟᱵᱚᱱᱟ ᱱᱟᱦᱟᱜ ᱚᱱᱟᱜᱮ᱾ ᱵᱚᱭᱦᱟ ᱯᱮ ᱧᱮᱞᱮᱫᱼᱟ ᱡᱟᱦᱟᱸ ᱚᱱᱟ ᱜᱨᱟᱣᱩᱱᱰ ᱜᱮ, ᱱᱚᱣᱟ ᱫᱚ ᱮᱠᱪᱩᱭᱮᱞᱤ ᱟᱵᱚ ᱦᱩᱭᱩᱜ ᱠᱟᱱᱟ ᱢᱮᱜᱷᱟᱫᱽᱨᱤ ᱯᱟᱴᱟ ᱠᱚᱞᱚᱱᱤ ᱨᱮᱱᱟᱜ ᱢᱤᱫᱴᱟᱝ ᱟᱹᱰᱤ ᱵᱮᱥ ᱜᱨᱟᱣᱩᱱᱰ ᱠᱟᱱᱟ᱾ ᱱᱚᱰᱮ ᱜᱮ ᱯᱷᱩᱴᱵᱚᱞ ᱦᱚᱸᱠᱚ ᱠᱷᱮᱞᱳᱭᱟ ᱟᱨ ᱚᱱᱟ ᱥᱟᱶᱛᱮ ᱱᱚᱰᱮ ᱠᱨᱤᱠᱮᱴ ᱠᱚᱦᱚᱸ ᱠᱚ ᱠᱷᱮᱞᱳᱭᱟ, ᱡᱚᱛᱚ ᱮ ᱴᱩ ᱡᱮᱰ ᱡᱚᱛᱚᱣᱟᱜ ᱠᱚ ᱠᱷᱮᱞᱳᱭ ᱜᱮᱭᱟ ᱱᱚᱰᱮ ᱫᱚ᱾ ᱮᱱᱛᱮ ᱨᱮᱦᱚᱸ ᱛᱮᱦᱮᱧ ᱱᱟᱜ ᱢᱤᱫᱴᱟᱝ ᱟᱵᱚ MPL ᱟᱵᱚ ᱢᱚᱭᱩᱨᱵᱷᱚᱸᱡᱽ ᱯᱨᱤᱢᱤᱭᱟᱢ ᱞᱤᱜᱽ ᱠᱷᱮᱞᱳ ᱜᱮ ᱪᱟᱹᱞᱩ ᱟᱠᱟᱱᱟ᱾ ᱟᱫᱚ ᱡᱟᱦᱳ ᱚᱱᱟ ᱜᱮ ᱱᱟᱦᱟᱜ ᱟᱫᱚ ᱠᱤᱪᱷᱩ ᱜᱟᱱ ᱵᱚ ᱠᱩᱞᱤ ᱵᱟᱲᱟ ᱧᱚᱜ ᱠᱚᱣᱟ ᱟᱵᱚᱨᱮᱱ ᱠᱷᱮᱞᱳᱰᱤᱭᱟᱹ ᱦᱮᱯᱨᱟᱣ ᱠᱚ ᱡᱟᱦᱟᱸ ᱜᱮ ᱪᱟᱹᱞᱩ ᱟᱠᱟᱱᱟ ᱠᱨᱤᱠᱮᱴ ᱵᱟᱠᱷᱨᱟ ᱜᱮ᱾ ᱟᱹᱰᱤ ᱵᱮᱥ ᱵᱮᱥ ᱯᱞᱮᱭᱟᱨ ᱜᱮ ᱢᱮᱱᱟᱜ ᱠᱚᱣᱟ ᱱᱚᱛᱮ ᱨᱮᱦᱚᱸ᱾ ᱡᱟᱦᱟᱸ ᱮᱱᱟᱱ ᱞᱤᱧ ᱞᱟᱹᱭᱮᱫ ᱛᱟᱦᱮᱸᱫ ᱟᱹᱰᱤ ᱵᱮᱥ ᱵᱮᱥ ᱯᱞᱮᱭᱟᱨ, ᱛᱟᱨᱯᱚᱨᱮ ᱟᱵᱚᱨᱮᱱ ᱡᱟᱦᱟᱸ ᱱᱚᱣᱟ ᱟᱵᱚ ᱢᱚᱭᱩᱨᱵᱷᱚᱸᱡᱽ ᱨᱮᱱ ᱡᱟᱦᱟᱸ ᱠᱚᱲᱟ ᱜᱮ ᱢᱮᱱᱟᱜ ᱟᱠᱟᱫ ᱠᱚᱣᱟ ᱟᱵᱚ ᱠᱷᱮᱨᱣᱟᱲ ᱠᱚ, ᱚᱱᱟ ᱥᱟᱶᱛᱮ ᱟᱵᱚ ᱩᱲᱤᱭᱟᱹ ᱠᱚᱦᱚᱸ ᱡᱚᱛᱚ ᱜᱮ ᱢᱮᱥᱟᱢᱤᱥᱤ᱾ ᱮᱠᱪᱩᱭᱮᱞᱤ ᱱᱚᱣᱟ ᱫᱚ ᱟᱵᱚ ᱢᱚᱭᱩᱨᱵᱷᱚᱸᱡᱽ MPL ᱠᱷᱮᱞᱳ ᱠᱟᱱᱟ ᱦᱟᱸᱜ ᱱᱚᱣᱟ ᱫᱚ᱾ ᱟᱹᱰᱤ ᱵᱮᱥ ᱵᱮᱥ ᱯᱞᱮᱭᱟᱨ ᱠᱚ ᱦᱮᱡ ᱟᱠᱟᱱ ᱛᱟᱵᱚᱱᱟ᱾ ᱟᱨ ᱮᱠᱪᱩᱭᱮᱞᱤ ᱱᱟᱦᱟᱜ ᱫᱚ ᱪᱮᱫ ᱞᱮᱠᱟ ᱠᱚ ᱠᱷᱮᱞᱳᱭᱟ ᱚᱱᱟᱜᱮ ᱟᱯᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ ᱱᱚᱣᱟ ᱡᱷᱟᱠᱟᱥ ᱵᱞᱚᱜ ᱨᱮ᱾ ᱵᱮᱥ ᱵᱮᱥ ᱡᱟᱦᱟᱸ ᱟᱵᱚ ᱢᱤᱫᱴᱮᱱ ᱱᱚᱰᱮ ᱜᱚᱢᱠᱮ ᱢᱮᱱᱟᱭᱟ, ᱢᱟᱥᱮ ᱟᱫᱚ ᱜᱚᱢᱠᱮ ᱪᱮᱫ ᱞᱮᱠᱟ ᱟᱫᱚ ᱛᱮᱦᱮᱧᱟᱜ ᱠᱷᱮᱞᱳ ᱟᱨ ᱪᱮᱫ ᱞᱮᱠᱟ ᱵᱩᱡᱷᱟᱹᱜ ᱠᱟᱱᱟ? ᱛᱮᱦᱮᱧᱟᱜ ᱟᱵᱚ ᱰᱚᱠᱮᱴ ᱠᱷᱮᱨᱣᱟᱲ ᱵᱟᱠᱷᱨᱟ ᱠᱷᱚᱱᱟᱜ, ᱟᱪᱪᱷᱟ, ᱡᱟ ᱢᱟᱱᱮ ᱢᱚᱭᱩᱨᱵᱷᱚᱸᱡᱽ ᱨᱮ ᱡᱟᱦᱟᱸ ᱛᱤᱱᱟᱹᱜ ᱢᱮᱱᱟᱜ ᱵᱚᱱᱟ ᱱᱟᱦᱟᱜ, ᱟᱪᱪᱷᱟ, ᱟᱪᱪᱷᱟ᱾ MPL ᱨᱮᱱᱟᱜ ᱡᱟᱦᱟᱸ ᱵᱚᱱ ᱢᱮᱛᱟᱜ ᱠᱟᱱᱟ, ᱦᱳᱭ, ᱦᱳᱭ, ᱦᱳᱭ᱾ ᱢᱚᱭᱩᱨᱵᱷᱚᱸᱡᱽ ᱯᱨᱤᱢᱤᱭᱟᱨ ᱞᱤᱜᱽ᱾ ᱦᱳᱭ, ᱦᱳᱭ᱾ ᱟᱫᱚ ᱛᱮᱦᱮᱧᱟᱜ ᱠᱷᱮᱞᱳ ᱱᱟᱦᱟᱜ ᱦᱚᱸᱜᱼᱚᱭ ᱱᱟᱜ ᱟᱨᱟᱢᱵᱚ ᱞᱟᱹᱜᱤᱫᱼᱟ᱾ ᱦᱳᱭ, ᱦᱳᱭ᱾ ᱟᱨ ᱡᱟᱦᱟᱸ ᱫᱚ ᱛᱮᱦᱮᱧ ᱥᱮ ᱦᱚᱞᱟ ᱠᱷᱚᱱ ᱥᱮ ᱛᱤᱥᱚᱜ ᱠᱷᱚᱱ ᱟᱫᱚ ᱠᱷᱮᱞᱳ ᱫᱚ ᱟᱨᱟᱢᱵᱚ ᱟᱠᱟᱱᱟ ᱟᱫᱚ? ᱵᱟᱝᱟ, ᱛᱮᱦᱮᱧ ᱠᱷᱚᱱ ᱟᱨᱟᱢ ᱫᱚ ᱟᱨᱟᱢᱵᱚ ᱟᱠᱟᱱᱟ᱾ ᱟᱪᱪᱷᱟ᱾ ᱱᱤᱛᱚᱜ ᱦᱚᱸ ᱪᱟᱹᱞᱩ ᱛᱮᱜᱮ ᱡᱚᱛᱚ ᱵᱚᱱ ᱧᱮᱞ ᱥᱟᱸᱜᱮ ᱢᱟ, ᱡᱚᱛᱚ ᱠᱚᱜᱮ᱾ ᱦᱳᱭ, ᱦᱳᱭ, ᱱᱤᱦᱟᱹᱛᱤ, ᱱᱤᱦᱟᱹᱛᱤ᱾ ᱦᱳᱭ᱾ ᱡᱟᱦᱳ, ᱟᱫᱚ ᱢᱮᱱᱠᱷᱟᱱ ᱟᱹᱵᱤᱱ ᱫᱚ ᱛᱤᱨᱮᱵᱤᱱ, ᱚᱠᱟ ᱴᱤᱢ ᱨᱮᱵᱤᱱ ᱠᱷᱮᱞᱳᱭ ᱠᱟᱱᱟ ᱟᱹᱵᱤᱱ ᱫᱚ ᱱᱟᱦᱟᱜ? ᱟᱹᱞᱤᱧᱟᱜ ᱴᱤᱢ ᱱᱟᱦᱟᱜ ᱢᱮᱱᱟᱜ ᱛᱟᱹᱞᱤᱧᱟ, ᱟᱹᱞᱤᱧ ᱫᱚ ᱥᱨᱤ ᱦᱚᱨᱤᱯᱩᱨᱚᱢ ᱴᱤᱢ ᱨᱮ ᱢᱮᱱᱟᱜ ᱛᱟᱹᱞᱤᱧᱟ᱾ ᱟᱪᱪᱷᱟ, ᱟᱪᱪᱷᱟ, ᱛᱚ, ᱟᱪᱪᱷᱟ᱾ ᱱᱚᱣᱟ ᱫᱚ ᱱᱟᱦᱟᱜ ᱱᱤᱛᱚᱜ ᱚᱠᱟ ᱱᱟᱦᱟᱜ ᱠᱷᱮᱞᱳ ᱦᱩᱭᱩᱜᱼᱟ, ᱚᱱᱟ ᱯᱚᱨᱮ ᱫᱚ ᱱᱟᱦᱟᱜ ᱟᱹᱞᱤᱧ ᱱᱟᱦᱟᱜ ᱪᱟᱹᱞᱩᱜ ᱛᱟᱹᱞᱤᱧᱟ, ᱠᱷᱮᱞᱳ ᱱᱟᱦᱟᱜ ᱟᱨᱟᱢᱵᱷᱚᱜ ᱛᱟᱹᱞᱤᱧᱟ᱾ ᱮᱱᱛᱮ ᱨᱮᱦᱚᱸ ᱛᱤᱱᱟᱹᱜ ᱜᱟᱱ ᱴᱤᱢ ᱱᱟᱦᱟᱜ ᱢᱮᱱᱟᱜ ᱟᱠᱟᱫ ᱠᱚᱣᱟ ᱟᱵᱚ ᱱᱚᱣᱟ MPL ᱨᱮᱫᱚ? ᱪᱷᱚᱴᱤ᱾ ᱦᱮᱸ, ᱛᱩᱨᱩᱭ ᱜᱚᱴᱟᱝ ᱛᱚ? ᱦᱳᱭ, ᱛᱩᱨᱩᱭ ᱜᱚᱴᱟᱝ ᱚᱱᱟ᱾ ᱡᱟᱦᱳ, ᱡᱟᱦᱳ, ᱟᱹᱰᱤ ᱱᱟᱯᱟᱭ ᱜᱮ ᱛᱚᱵᱮ᱾ ᱦᱳᱭ, ᱦᱳᱭ᱾ ᱡᱟᱦᱳ, ᱟᱨᱦᱚᱸ ᱮᱴᱟᱜ ᱟᱵᱚ ᱱᱟᱦᱟᱜ ᱯᱞᱮᱭᱟᱨ ᱠᱚ ᱢᱮᱱᱟᱜ ᱠᱟᱜ ᱠᱚᱣᱟ, ᱩᱱᱠᱩ ᱵᱚ ᱠᱩᱞᱤ ᱧᱚᱜ ᱠᱚᱣᱟ ᱪᱮᱫ ᱞᱮᱠᱟ ᱠᱚ ᱠᱷᱮᱞᱳᱭᱮᱫᱼᱟ, ᱪᱮᱫ ᱞᱮᱠᱟ ᱫᱚ ᱵᱟᱝ᱾ ᱵᱚᱭᱦᱟ ᱯᱮ ᱧᱮᱞᱮᱫ ᱠᱚᱣᱟ, ᱡᱟᱦᱟᱸ ᱟᱵᱚ ᱱᱚᱰᱮ ᱥᱨᱤ ᱦᱚᱨᱤᱯᱩᱨᱚᱢ ᱯᱟᱹᱴᱤ ᱯᱟᱦᱴᱟ ᱥᱮᱱ ᱠᱷᱚᱱ ᱠᱤᱪᱷᱤ ᱠᱷᱮᱞᱳᱰᱤᱭᱟᱹ ᱠᱚ, ᱟᱵᱚ ᱠᱮᱯᱴᱮᱱ ᱠᱚ, ᱜᱚᱢᱠᱮ ᱠᱚ ᱢᱮᱱᱟᱜ ᱠᱟᱜ ᱠᱚᱣᱟ, ᱧᱮᱞ ᱧᱟᱢᱮᱫ ᱠᱚᱜᱮ ᱯᱮ ᱱᱚᱰᱮ᱾ ᱟᱫᱚ ᱡᱟᱦᱟᱸ ᱛᱤᱨᱮ ᱠᱷᱮᱞ ᱦᱩᱭᱩᱜ ᱠᱟᱱᱟ ᱱᱟᱦᱟᱜ, ᱟᱯᱮ ᱧᱮᱞ ᱫᱟᱲᱮᱭᱟᱜ ᱯᱮ ᱱᱟᱦᱟᱜ, ᱱᱚᱝᱠᱟ ᱜᱮ ᱠᱚᱱᱴᱤᱱᱤᱭᱩ ᱧᱮᱞ ᱛᱟᱵᱚᱱ ᱯᱮ ᱱᱚᱝᱠᱟ ᱜᱮ᱾ ᱡᱟᱦᱟᱸ ᱟᱫᱚ ᱢᱤᱫᱴᱟᱝ ᱟᱵᱚ ᱠᱚᱲᱟᱭ ᱞᱟᱹᱭ ᱠᱮᱜᱼᱟ, ᱥᱤᱢᱲᱤᱯᱟᱲ ᱴᱟᱭᱜᱟᱨ ᱵᱷᱟᱨᱥᱮᱥ ᱟᱨ ᱟᱵᱚ ᱪᱟᱱᱫᱩ ᱴᱤᱢ ᱠᱟᱱᱟ᱾ ᱡᱟᱦᱟᱸ ᱩᱱᱠᱩ ᱠᱷᱮᱞᱳᱰ ᱱᱤᱛᱚᱜ ᱱᱟᱦᱟᱜ ᱦᱩᱭᱩᱜ ᱞᱟᱹᱜᱤᱫ, ᱟᱯᱮ ᱯᱮ ᱧᱮᱞ ᱫᱟᱲᱮᱭᱟᱜᱼᱟ ᱱᱟᱦᱟᱜ ᱠᱚᱱᱴᱤᱱᱤᱭᱩ᱾ ᱵᱚᱭᱦᱟ ᱯᱮ ᱧᱮᱞᱟ, ᱡᱟᱦᱟᱸ ᱠᱷᱮᱞᱳ ᱟᱨᱟᱢᱵᱚᱭᱮᱱ ᱜᱮᱭᱟ ᱱᱚᱜᱼᱚᱭ᱾ ᱡᱟᱦᱟᱸ ᱩᱱᱠᱩ ᱮᱠᱪᱩᱭᱮᱞᱤ ᱱᱟᱦᱟᱜ ᱪᱟᱱᱫᱩ ᱴᱤᱢ ᱟᱨ ᱥᱤᱢᱲᱤᱯᱟᱲ ᱴᱟᱭᱜᱟᱨ ᱴᱤᱢ ᱠᱟᱱᱟ ᱠᱤᱱ ᱱᱟᱦᱟᱜ, ᱡᱟᱦᱟᱸ ᱠᱤᱱ ᱠᱷᱮᱞᱳᱭᱮᱫᱼᱟ᱾ ᱡᱟᱦᱟᱸ ᱱᱤᱛᱚᱜ ᱫᱚ ᱪᱟᱱᱫᱩ ᱴᱤᱢ ᱠᱤᱱ ᱮᱛᱚᱦᱚᱵ ᱟᱠᱟᱫᱼᱟ ᱱᱟᱦᱟᱜ ᱠᱷᱮᱞᱳᱰ ᱨᱮᱫᱚ᱾ ᱟᱨ ᱡᱟᱦᱳ, ᱟᱨ ᱥᱤᱢᱲᱤᱯᱟᱲ ᱴᱟᱭᱜᱟᱨ ᱴᱤᱢ ᱫᱚ ᱱᱟᱦᱟᱜ ᱡᱟᱦᱳ ᱠᱚ, ᱱᱩᱠᱩ ᱫᱚ ᱥᱟᱭᱤᱰ ᱥᱟᱭᱤᱰ ᱛᱮᱠᱚ ᱛᱤᱸᱜᱩ ᱟᱠᱟᱱ ᱜᱮᱭᱟ, ᱧᱮᱞ ᱧᱟᱢᱮᱫ ᱠᱚᱣᱟ ᱯᱮ ᱡᱟᱦᱳ᱾ ᱟᱨᱦᱚᱸ ᱪᱮᱫ ᱠᱚᱯᱮ ᱧᱮᱞ ᱫᱟᱲᱮᱭᱟᱜᱼᱟ ᱱᱟᱦᱟᱜ, ᱟᱯᱮ ᱠᱚᱱᱴᱤᱱᱤᱭᱩ ᱧᱮᱞ ᱨᱮ ᱛᱟᱦᱮᱱ ᱛᱟᱵᱚᱱ ᱯᱮ ᱱᱚᱝᱠᱟ ᱱᱚᱣᱟ ᱡᱷᱟᱠᱟᱥ ᱵᱞᱚᱜ ᱨᱮᱜᱮ, ᱴᱷᱤᱠ ᱜᱮᱭᱟ᱾ ᱢᱮᱱᱠᱷᱟᱱ ᱠᱷᱮᱞᱳᱰ ᱫᱚ ᱟᱹᱰᱤ ᱱᱟᱯᱟᱭ ᱜᱮ ᱪᱟᱹᱞᱩ ᱟᱠᱟᱱ ᱜᱮᱭᱟ, ᱧᱮᱞ ᱫᱟᱲᱮᱭᱟᱜ ᱠᱟᱱ ᱜᱮᱭᱟ ᱯᱮ ᱟᱹᱰᱤ ᱡᱳᱨᱥᱳᱨ ᱜᱮ᱾ ᱟᱹᱰᱤ ᱡᱳᱨ ᱪᱟᱹᱞᱩ ᱟᱠᱟᱱᱟ, ᱥᱤᱛᱩᱝ ᱦᱚᱸ ᱥᱤᱛᱩᱝ ᱠᱟᱜ ᱜᱮᱭᱟ, 2:30 ᱥᱮ 3ᱴᱟ ᱯᱟᱠᱟᱯᱟᱠᱤ ᱦᱩᱭ ᱠᱟᱱᱟ᱾ ᱟᱫᱚ ᱡᱟᱦᱳ ᱪᱮᱫ ᱠᱚᱠᱚ ᱟᱵᱚ ᱱᱟᱦᱟᱜ ᱱᱚᱛᱮ ᱨᱮᱠᱚ ᱯᱨᱤᱯᱟᱨᱮᱥᱚᱱ ᱟᱠᱟᱜᱼᱟ, ᱧᱩ ᱵᱟᱠᱷᱨᱟ ᱠᱚ ᱥᱮ ᱡᱚᱢ ᱵᱟᱠᱷᱨᱟ ᱠᱚ ᱪᱮᱫ ᱠᱚ? ᱟᱨ ᱦᱚᱸ ᱱᱚᱰᱮ, ᱡᱟᱦᱳ ᱱᱚᱰᱮ ᱠᱤᱱ ᱪᱮᱫ ᱠᱤᱱ ᱪᱷᱩᱴᱟᱹᱣ ᱠᱟᱱᱟ ᱱᱟᱦᱟᱜ, ᱟᱫᱚ ᱮᱱᱛᱮ ᱨᱮᱦᱚᱸ᱾ ᱟᱫᱚ ᱵᱚᱭᱦᱟ, ᱜᱚᱢᱠᱮ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱦᱮᱸ᱾ ᱟᱫᱚ ᱪᱮᱫ ᱠᱚᱵᱤᱱ ᱜᱷᱟᱱᱴᱟ ᱵᱟᱲᱟ ᱠᱮᱜᱼᱟ? ᱟᱹᱞᱤᱧ ᱱᱚᱣᱟ ᱫᱚ, ᱱᱚᱣᱟ ᱟᱵᱚ ᱛᱮᱞᱜᱩ ᱫᱤᱥᱚᱢ ᱨᱮᱭᱟᱜ ᱦᱟᱺᱰᱤ ᱞᱤᱧ ᱵᱮᱱᱟᱣ ᱮᱫᱟ᱾ ᱮᱭ ᱵᱟᱯᱟ ᱨᱮ᱾ ᱱᱚᱣᱟ ᱧᱮᱞᱚᱜ ᱠᱟᱱᱟ ᱱᱚᱜᱼᱚᱭ, ᱦᱮᱸ, ᱢᱚᱡᱽ ᱜᱮ᱾ ᱦᱮᱸ, ᱦᱮᱸ᱾ ᱟᱫᱚ ᱟᱨ ᱡᱟᱦᱳ ᱱᱚᱣᱟ IPL ᱟᱵᱚᱣᱟᱜ ᱪᱟᱞᱟᱜ ᱠᱟᱱᱟ᱾ ᱟᱪᱪᱷᱟ, ᱟᱪᱪᱷᱟ᱾ ᱠᱚᱲᱟ ᱠᱚ ᱧᱩ ᱦᱚᱪᱚ ᱠᱚ ᱦᱩᱭᱩᱜᱼᱟ᱾ ᱦᱳᱭ, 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 ᱱᱤᱦᱟᱹᱛᱤ, ᱱᱚᱣᱟ ᱱᱤᱦᱟᱹᱛᱤ᱾ ᱟᱹᱰᱤ ᱡᱳᱨ ᱥᱤᱛᱩᱝ ᱠᱟᱱᱟ ᱥᱮ᱾ ᱦᱮᱸ, ᱦᱮᱸ᱾ ᱟᱫᱚ ᱮᱱᱛᱮ ᱨᱮᱦᱚᱸ ᱛᱤᱱᱟᱹᱜ ᱜᱟᱱ ᱠᱚ ᱧᱩ ᱵᱟᱲᱟ ᱠᱮᱜᱼᱟ ᱥᱮ ᱵᱟᱝ? ᱦᱮᱸ, ᱟᱨᱟᱢᱵᱚ ᱟᱠᱟᱱᱟ ᱥᱮ, ᱵᱟᱨ ᱯᱮ ᱦᱚᱲ ᱠᱚ ᱧᱩ ᱜᱚᱫ ᱟᱠᱟᱫᱟ᱾ ᱟᱪᱪᱷᱟ, ᱡᱟᱦᱟᱸ ᱵᱮᱴᱤᱝ ᱠᱚ ᱵᱚᱞᱚ ᱟᱠᱟᱱᱟ, ᱩᱱᱠᱩ ᱠᱚ ᱧᱩ ᱠᱟᱛᱮ ᱠᱚ ᱵᱚᱞᱚ ᱟᱠᱟᱱᱟ᱾ ᱦᱮᱸ, ᱦᱮᱸ, ᱱᱤᱦᱟᱹᱛᱤ, ᱱᱤᱦᱟᱹᱛᱤ᱾ ᱞᱟᱹᱠᱛᱤ ᱠᱟᱱ ᱜᱮᱭᱟ, ᱪᱮᱫᱟᱜ ᱥᱮ ᱦᱳᱭ, ᱦᱳᱭ, ᱦᱳᱭ᱾ ᱟᱥ ᱢᱟᱱᱮ ᱴᱟᱴᱣᱟ ᱥᱮ, ᱪᱮᱫᱟᱜ ᱥᱮ ᱥᱤᱛᱩᱝ ᱠᱟᱱᱟ ᱥᱮ ᱫᱚᱢᱮ᱾ ᱵᱟᱝ, ᱟᱹᱰᱤ ᱡᱳᱨ, ᱟᱹᱰᱤ ᱡᱳᱨ ᱜᱮ᱾ ᱦᱳᱭ, ᱦᱳᱭ, ᱚᱱᱟ ᱫᱤᱭᱮ ᱛᱮ ᱱᱚᱣᱟ ᱦᱚᱸ ᱟᱵᱚ ᱡᱟᱨᱚᱠ ᱞᱮᱠᱟ ᱢᱮᱱ ᱞᱮᱠᱷᱟᱱ ᱦᱟᱺᱰᱤ ᱫᱟᱜ ᱞᱮᱠᱟ ᱧᱮᱞᱚᱜ ᱠᱟᱱᱟ, ᱧᱮᱞᱮᱫ ᱟᱯᱮ ᱱᱚᱜᱼᱚᱭ᱾ ᱱᱚᱜᱼᱚᱭ ᱞᱤᱧ ᱜᱷᱟᱱᱴᱟᱭᱮᱫᱟ᱾ ᱜᱷᱟᱱᱴᱟᱭᱮᱫᱼᱟ ᱠᱤᱱ᱾ ᱦᱚᱸ, ᱦᱚᱸ᱾ ᱡᱟᱦᱳ, ᱟᱹᱰᱤ ᱨᱟᱹᱥᱠᱟᱹ ᱨᱮᱱᱟᱜ ᱠᱟᱛᱷᱟ ᱡᱟ᱾ ᱟᱫᱚ ᱱᱚᱣᱟ ᱫᱚ ᱞᱟᱡ ᱮ ᱴᱷᱟᱱᱰᱟᱭᱟ, ᱚᱱᱟ ᱥᱟᱶᱛᱮ ᱢᱚᱱᱮ ᱡᱤᱣᱤ ᱦᱚᱸ ᱯᱩᱨᱟᱹ ᱨᱮᱭᱟᱲ ᱜᱚᱫᱚᱜᱼᱟ᱾ ᱥᱤᱛᱩᱝ ᱨᱮᱠᱚ ᱡᱟᱦᱟᱸ ᱠᱚ ᱟᱹᱰᱤ ᱡᱳᱨ ᱠᱚ ᱪᱟᱹᱞᱩ ᱟᱠᱟᱫᱼᱟ ᱠᱷᱮᱞᱳ ᱠᱚ, ᱚᱱᱟ ᱫᱤᱭᱮ ᱛᱮ ᱚᱱᱟ ᱵᱚᱱᱫᱳᱵᱚᱥᱛᱚ ᱟᱠᱟᱫ ᱛᱟᱵᱚᱱᱟᱭ ᱜᱚᱢᱠᱮ᱾ ᱡᱟᱦᱟᱸ ᱟᱫᱚ ᱟᱹᱰᱤ ᱟᱹᱰᱤ ᱥᱟᱨᱦᱟᱣ ᱜᱚᱢᱠᱮ, ᱛᱚᱵᱮ ᱡᱟᱦᱟᱸ ᱱᱚᱣᱟ ᱠᱚᱵᱤᱱ ᱵᱮᱵᱚᱥᱛᱷᱟ ᱟᱠᱟᱫᱼᱟ ᱠᱤᱪᱷᱩ ᱟᱵᱚ ᱯᱞᱮᱭᱟᱨ ᱵᱟᱠᱷᱨᱟ ᱛᱮ, ᱚᱱᱟᱜᱮ᱾ ᱯᱮ ᱧᱮᱞᱮᱫᱼᱟ, ᱟᱹᱰᱤ ᱡᱳᱨᱫᱟᱨ ᱠᱷᱮᱞ ᱪᱟᱹᱞᱩ ᱟᱠᱟᱱᱟ᱾ ᱯᱷᱟᱥᱴ ᱨᱟᱣᱩᱱᱰ ᱫᱚ ᱢᱤᱫᱴᱟᱝ ᱫᱚ ᱪᱟᱵᱟ ᱜᱚᱫ ᱟᱠᱟᱱᱟ, ᱮᱱᱟᱝ ᱠᱤᱱ ᱠᱷᱮᱞ ᱠᱮᱫ ᱪᱟᱱᱫᱩ ᱴᱤᱢ᱾ ᱱᱤᱛᱚᱜ ᱫᱚ ᱱᱟᱦᱟᱜ ᱡᱟᱦᱟᱸ ᱱᱩᱠᱤᱱ ᱫᱚ ᱦᱩᱭᱩᱜ ᱠᱟᱱᱟ ᱥᱤᱢᱲᱤᱯᱟᱲ ᱴᱤᱢ ᱠᱟᱱᱟ ᱠᱤᱱ ᱱᱟᱦᱟᱜ, ᱡᱟᱦᱟᱸ ᱠᱚ ᱡᱳᱨᱥᱳᱨ ᱠᱚ ᱪᱟᱹᱞᱩ ᱟᱠᱟᱫ ᱜᱮᱭᱟ᱾ ᱮᱱᱛᱮ ᱨᱮᱦᱚᱸ ᱟᱯᱮ ᱧᱮᱞ ᱛᱟᱵᱚᱱ ᱯᱮ ᱱᱟᱦᱟᱜ ᱚᱠᱚᱭ ᱠᱤᱱ ᱫᱟᱲᱮᱭᱟᱜ ᱠᱟᱱᱟ, ᱚᱠᱚᱭ ᱫᱚ ᱵᱟᱝ ᱱᱟᱦᱟᱜ ᱞᱤᱧ ᱴᱷᱤᱠᱟᱹ ᱵᱩᱴᱟᱹ ᱞᱤᱧ ᱱᱚᱣᱟ ᱡᱷᱟᱠᱟᱥ ᱵᱞᱚᱜ ᱢᱟᱫᱽᱫᱷᱚᱢ ᱛᱮᱜᱮ᱾ ᱟᱯᱮ ᱠᱚᱱᱴᱤᱱᱤᱭᱩ ᱧᱮᱞ ᱨᱮ ᱛᱟᱦᱮᱱ ᱛᱟᱵᱚᱱ ᱯᱮ, ᱱᱚᱝᱠᱟ ᱜᱮ ᱪᱮᱫ ᱠᱚ ᱞᱤᱧ ᱫᱮᱠᱷᱟᱣᱮᱫᱼᱟ ᱱᱟᱦᱟᱜ᱾ ᱛᱚ ᱱᱟᱱᱫᱩ ᱴᱤᱢᱮ ᱫᱟᱲᱮ ᱠᱟᱱᱟ ᱱᱟᱦᱟᱜ, ᱟᱯᱮ ᱯᱮ ᱧᱮᱞ ᱫᱟᱲᱮᱭᱟᱜ ᱠᱟᱱᱟ ᱡᱟᱦᱟᱸ ᱱᱚᱰᱮ ᱟᱹᱰᱤ ᱨᱟᱹᱥᱠᱟᱹ ᱠᱟᱛᱷᱟ᱾ ᱫᱟᱲᱮ ᱵᱟᱲᱟ ᱠᱟᱛᱮᱫ ᱠᱚ ᱦᱮᱡ ᱟᱠᱟᱱ ᱛᱟᱵᱚᱱᱟ ᱱᱚᱜᱼᱚ ᱱᱚᱝᱠᱟ᱾ ᱟᱫᱚ ᱡᱟᱦᱟᱸ ᱟᱹᱰᱤ ᱨᱟᱹᱥᱠᱟᱹ ᱯᱮ ᱧᱮᱞ ᱫᱟᱲᱮᱭᱟᱜ ᱠᱟᱱᱟ, ᱟᱵᱚ ᱪᱟᱱᱫᱩ ᱴᱤᱢ ᱨᱮᱱ ᱠᱮᱯᱴᱮᱱ ᱠᱟᱱᱟ ᱠᱤᱱ ᱱᱟᱦᱟᱜ᱾ ᱟᱫᱚ ᱡᱟᱦᱟᱸ ᱠᱤᱪᱷᱤ ᱜᱟᱱ ᱟᱫᱚ ᱠᱤᱪᱷᱤ ᱠᱤᱱ ᱞᱟᱹᱭ ᱧᱚᱜᱟ ᱪᱮᱫ ᱞᱮᱠᱟ ᱠᱤᱱ ᱠᱷᱮᱞ ᱠᱮᱫ, ᱪᱮᱫ ᱞᱮᱠᱟ ᱫᱚ ᱵᱟᱝ᱾ ᱡᱟᱦᱳ ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱫᱚ ᱡᱟᱦᱳ, ᱟᱹᱵᱤᱱᱟᱜ ᱧᱩᱛᱩᱢ ᱟᱨ ᱩᱯᱨᱩᱢ ᱠᱚ ᱟᱨ ᱚᱱᱟ ᱥᱟᱶᱛᱮ ᱴᱤᱢ ᱱᱟᱦᱟᱜ ᱚᱠᱟ ᱴᱤᱢ ᱠᱟᱱ ᱛᱟᱹᱵᱤᱱᱟ? ᱟᱨ ᱱᱚᱣᱟ ᱡᱟᱦᱟᱸ MPL ᱨᱮ ᱟᱹᱞᱤᱧ ᱱᱟᱦᱟᱜ, ᱟᱪᱪᱷᱟ, ᱟᱪᱪᱷᱟ, ᱠᱮᱯᱴᱮᱱᱥᱤᱯ ᱞᱤᱧ ᱠᱚᱨᱟᱣᱮᱫᱼᱟ᱾ ᱦᱳᱭ, ᱦᱳᱭ, ᱦᱳᱭ᱾ ᱟᱨ ᱱᱤᱛᱚᱜ ᱢᱟ ᱵᱷᱟᱹᱜᱤ ᱫᱷᱟᱨᱟ ᱦᱩᱭ ᱠᱟᱱ ᱜᱮᱭᱟ᱾ ᱦᱳᱭ, ᱦᱳᱭ᱾ ᱦᱩᱭ ᱵᱟᱲᱟ ᱠᱟᱛᱮ ᱱᱚᱜᱼᱚᱭ ᱫᱟᱲᱮ ᱵᱟᱲᱟ ᱟᱠᱟᱱᱟ ᱱᱟᱜ᱾ ᱟᱪᱪᱷᱟ, ᱟᱪᱪᱷᱟ, ᱟᱪᱪᱷᱟ᱾ ᱡᱟᱦᱳ, ᱚᱠᱚᱭ ᱮᱜᱮᱱᱥᱴ ᱛᱮᱵᱤᱱ ᱠᱷᱮᱞ ᱞᱮᱫ ᱛᱟᱦᱮᱸᱫ, ᱮᱱᱛᱮ ᱨᱮᱦᱚᱸ ᱞᱟᱹᱭ ᱧᱚᱜ ᱞᱮᱠᱷᱟᱱ ᱱᱟᱯᱟᱭ ᱧᱚᱜᱚᱜᱼᱟ᱾ ᱛᱟᱦᱮᱸ ᱠᱟᱱ ᱛᱟᱦᱮᱸᱫ ᱮᱠᱮᱱ ᱥᱤᱢᱲᱤᱯᱟᱲ ᱴᱟᱭᱜᱟᱨ ᱥᱟᱞᱟᱜ ᱞᱮ ᱠᱷᱮᱞ ᱞᱮᱫᱼᱟ᱾ ᱟᱪᱪᱷᱟ, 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 ᱟᱪᱪᱷᱟ᱾ ᱡᱟᱦᱳ, ᱟᱹᱰᱤ ᱨᱟᱹᱥᱠᱟᱹ ᱛᱚᱵᱮ᱾ ᱡᱟᱦᱳ, ᱮᱱᱛᱮ ᱨᱮᱦᱚᱸ ᱱᱤᱛᱚᱜ ᱱᱟᱦᱟᱜ ᱟᱨ ᱚᱠᱚᱭ ᱥᱟᱞᱟᱜ ᱚᱱᱠᱟ ᱠᱷᱮᱞ ᱢᱮᱱᱟᱜ ᱛᱟᱹᱵᱤᱱᱟ ᱥᱮ ᱪᱮᱫ ᱞᱮᱠᱟ ᱟᱫᱚ? ᱱᱤᱛᱚᱜ ᱫᱚ ᱱᱟᱦᱟᱜ ᱱᱚᱜᱼᱚᱭ ᱴᱟᱭᱤᱢ ᱠᱚ ᱥᱚᱨᱴ ᱠᱷᱟᱹᱛᱤᱨ ᱛᱮ ᱱᱟᱦᱟᱜ ᱟᱫᱚ ᱯᱞᱟᱥᱴᱤᱠ ᱢᱮᱪ ᱜᱮ ᱱᱟᱦᱟᱜ ᱦᱩᱭᱩᱜᱼᱟ᱾ ᱟᱪᱪᱷᱟ, ᱜᱟᱯᱟ, ᱟᱪᱪᱷᱟ, ᱥᱟᱱᱰᱮ ᱩᱛᱟᱹᱨ᱾ ᱥᱟᱱᱰᱮ ᱩᱛᱟᱹᱨ ᱛᱚᱵᱮ ᱱᱟᱦᱟᱜ, ᱢᱮᱱᱠᱷᱟᱱ ᱨᱚᱵᱤᱵᱟᱨ ᱜᱮ ᱟᱫᱚ ᱦᱩᱭᱩᱜ ᱠᱟᱱᱟ ᱟᱫᱚ᱾ ᱟᱫᱚ ᱚᱠᱚᱭ ᱥᱟᱞᱟᱜ ᱱᱟᱦᱟᱜ ᱠᱷᱮᱞ ᱚᱱᱠᱟ ᱨᱤᱠᱟᱹ ᱦᱩᱭ ᱠᱟᱱᱟ ᱟᱫᱚ ᱥᱟᱱᱰᱮ ᱫᱚ? ᱥᱟᱱᱰᱮ ᱫᱚ ᱱᱟᱦᱟᱜ ᱟᱫᱚ ᱱᱟᱦᱟᱜ ᱚᱱᱮ ᱚᱱᱠᱟ ᱞᱤᱜᱽ ᱢᱮᱪ ᱪᱟᱹᱞᱩᱜᱼᱟ ᱱᱟᱦᱟᱜ ᱯᱨᱟᱭ ᱱᱤᱛᱚᱜ, ᱪᱮᱫᱟᱜ ᱥᱮ ᱯᱮᱭᱟ ᱴᱤᱢ ᱠᱚ ᱨᱟᱠᱟᱵ ᱟᱠᱟᱱᱟ᱾ ᱟᱪᱪᱷᱟ, ᱟᱪᱪᱷᱟ᱾ ᱴᱤᱢ ᱵᱟᱝ ᱦᱮᱡ ᱠᱷᱟᱹᱛᱤᱨ ᱛᱮ ᱱᱟᱦᱟᱜ ᱯᱮᱭᱟ ᱴᱤᱢ ᱦᱩᱭ ᱟᱠᱟᱱᱟ᱾ ᱦᱮᱸ, ᱟᱨ ᱵᱷᱟᱹᱜᱤᱜᱼᱟ ᱱᱟᱦᱟᱜ ᱞᱤᱜᱽ ᱢᱮᱪ, ᱢᱚᱡᱟᱜᱼᱟ ᱥᱩᱯᱟᱨ ᱥᱤᱠᱥ ᱠᱟᱛᱮ᱾ ᱟᱪᱪᱷᱟ, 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 ᱴᱷᱤᱠ ᱜᱮᱭᱟ ᱛᱚᱵᱮ, ᱟᱹᱰᱤ ᱟᱹᱰᱤ ᱥᱟᱨᱦᱟᱣ᱾ ᱡᱟᱦᱳ, ᱟᱹᱵᱤᱱᱟᱜ ᱴᱤᱢ ᱛᱚᱵᱮ ᱢᱟᱲᱟᱝ ᱥᱮᱱ ᱞᱟᱦᱟ ᱟᱠᱟᱱᱟ, ᱚᱱᱟᱜᱮ ᱟᱹᱰᱤ ᱟᱹᱰᱤ ᱥᱟᱨᱦᱟᱣ᱾ Thank you. ᱟᱪᱪᱷᱟ, ᱟᱪᱪᱷᱟ, ᱴᱷᱤᱠ ᱜᱮᱭᱟ᱾ ᱳᱠᱮ, ᱡᱚᱦᱟᱨ᱾ ᱡᱟᱦᱳ ᱵᱚᱭᱦᱟ ᱠᱚᱯᱮ ᱧᱮᱞ ᱠᱮᱜᱼᱟ, ᱡᱟᱦᱳ ᱟᱵᱚ ᱪᱟᱱᱫᱩ ᱴᱤᱢ ᱨᱤᱱᱤᱡ ᱠᱮᱯᱴᱮᱱ ᱥᱟᱞᱟᱜ ᱵᱚ ᱨᱚᱯᱚᱲ ᱮᱱᱛᱮ ᱛᱟᱨᱯᱚᱨᱮ ᱠᱤᱪᱷᱩ ᱠᱤᱱ ᱵᱟᱨ ᱯᱮ ᱵᱟᱛ ᱠᱤᱱ ᱞᱟᱹᱭ ᱠᱮᱜᱼᱟ, ᱚᱱᱟᱜᱮ ᱟᱹᱰᱤ ᱨᱟᱹᱥᱠᱟᱹ ᱨᱮᱱᱟᱜ ᱠᱟᱛᱷᱟ᱾ ᱡᱟᱦᱳ ᱵᱚᱭᱦᱟ ᱯᱮ ᱧᱮᱞᱟ ᱱᱤᱛᱚᱜ ᱟᱵᱚ ᱩᱰᱟᱹᱱ ᱜᱟᱹᱰᱤ ᱱᱟᱦᱟᱜ ᱡᱟᱦᱟᱸ ᱱᱚᱰᱮ ᱦᱤᱡᱩᱜ ᱠᱟᱱᱟ, ᱟᱯᱮ ᱯᱮ ᱧᱮᱞᱮᱜᱼᱟ ᱵᱷᱟᱭᱡᱟᱠ ᱛᱮ ᱱᱚᱜᱼᱚᱭ ᱪᱮᱫ ᱞᱮᱠᱟ ᱟᱬᱜᱚᱱ ᱠᱟᱱᱟ, ᱛᱤᱱᱟᱹᱜ ᱢᱟᱨᱟᱝ ᱠᱟᱱᱟ, ᱟᱯᱮ ᱯᱮ ᱧᱮᱞᱮᱜᱼᱟ ᱱᱚᱣᱟ ᱡᱟᱦᱟᱸ ᱱᱚᱰᱮ ᱟᱬᱜᱚᱱ ᱠᱟᱱᱟ ᱱᱤᱛᱚᱜ ᱱᱚᱝᱠᱟ ᱜᱮ ᱧᱮᱞ ᱠᱮᱜᱼᱟ ᱯᱮ ᱱᱚᱜᱼᱚᱭ ᱱᱚᱝᱠᱟ᱾